ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ, ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱫᱚᱵᱚ ᱜᱟᱞᱚᱪᱟ ᱟᱵᱚ ᱟᱹᱫᱤᱢ ᱠᱚᱣᱟᱜ ᱡᱩᱜᱽ ᱡᱟᱦᱮᱨ ᱢᱟᱨᱟᱝ ᱵᱩᱨᱩ ᱥᱮ ᱵᱟᱝ ᱯᱟᱨᱟᱥᱱᱟᱛᱷ ᱤᱫᱤ ᱠᱟᱛᱮ᱾ ᱟᱵᱚ ᱥᱟᱱᱟᱢ ᱫᱮᱥ ᱫᱤᱥᱚᱢ ᱨᱤᱱ ᱵᱟᱰᱟᱭᱟᱵᱚᱱ ᱟᱵᱚᱣᱟᱜ ᱡᱚᱛᱚ ᱠᱷᱚᱱᱟᱜ ᱢᱟᱨᱮ ᱛᱮᱭᱟᱜ ᱥᱮ ᱵᱟᱝ ᱯᱩᱭᱞᱳ ᱡᱟᱦᱮᱨ ᱜᱟᱲ, ᱡᱟᱦᱟᱸ ᱫᱚ ᱡᱩᱜᱽ ᱡᱟᱦᱮᱨ ᱢᱟᱨᱟᱝ ᱵᱩᱨᱩ ᱟᱹᱜᱤᱞ ᱦᱟᱯᱲᱟᱢ ᱠᱚᱠᱚ ᱵᱮᱱᱟᱣ ᱞᱮᱫ ᱥᱮ ᱵᱟᱝ ᱠᱚ᱾ ᱟᱫᱚ ᱛᱮᱦᱮᱧ ᱚᱱᱟ ᱡᱩᱜᱽ ᱡᱟᱦᱮᱨ ᱥᱮ ᱵᱟᱝ ᱢᱟᱨᱟᱝ ᱵᱩᱨᱩ ᱤᱫᱤ ᱠᱟᱛᱮ ᱜᱮ ᱢᱤᱫ ᱵᱟᱨ ᱠᱟᱛᱷᱟ ᱵᱚᱱ ᱜᱟᱞᱚᱪᱟ᱾ ᱟᱵᱚ ᱛᱮᱦᱮᱧ ᱵᱚᱱ ᱧᱮᱞᱮᱜᱼᱟ ᱡᱮ ᱢᱟᱨᱟᱝ ᱵᱩᱨᱩ ᱡᱮᱱ ᱫᱷᱚᱨᱚᱢ ᱨᱤᱱ ᱥᱮ ᱡᱮᱱ ᱦᱚᱲ ᱠᱚᱠᱚ ᱮᱲᱮᱭᱮᱫ ᱵᱚᱱᱟ, ᱨᱮᱡ ᱵᱚᱱᱟ ᱠᱚ, ᱱᱚᱣᱟ ᱵᱚ ᱵᱟᱰᱟᱭᱟ᱾ ᱛᱚᱵᱮ ᱡᱮᱱ ᱦᱚᱲ ᱠᱚ ᱪᱮᱫ ᱞᱮᱠᱟ ᱛᱮᱠᱚ ᱨᱮᱡ ᱮᱫ ᱵᱚᱱᱟ, ᱪᱤᱠᱟ ᱛᱮᱠᱚ ᱮᱲᱮᱭᱮᱫ ᱵᱚᱱᱟ, ᱪᱤᱠᱟᱛᱮ ᱡᱮᱱ ᱠᱚ ᱦᱟᱹᱵᱤᱭᱮᱱᱟ, ᱱᱚᱣᱟ ᱵᱟᱵᱚᱛ ᱢᱤᱫ ᱵᱟᱨ ᱠᱟᱛᱷᱟ ᱵᱚᱱ ᱜᱟᱞᱚᱪ ᱪᱟᱨᱪᱟᱭᱟ᱾ ᱛᱮᱦᱮᱧ ᱱᱚᱣᱟ ᱢᱟᱨᱟᱝ ᱵᱩᱨᱩ ᱟᱵᱚ ᱵᱟᱰᱟᱭᱟᱵᱚᱱ ᱥᱮᱫᱟᱭ ᱡᱩᱜᱽ ᱠᱷᱚᱱᱟᱜ ᱡᱟᱦᱟᱸ ᱛᱤᱱ ᱨᱮ ᱱᱚᱣᱟ ᱞᱮᱞᱮᱸᱜᱮᱡ ᱫᱷᱩᱲᱤ ᱫᱷᱟᱹᱨᱛᱤ ᱟᱵᱚᱨᱮᱱ ᱟᱹᱜᱤᱞ ᱦᱟᱯᱲᱟᱢ ᱠᱚ ᱵᱚᱞᱚᱭᱮᱱᱟ, ᱡᱚᱛᱚ ᱠᱷᱚᱱ ᱯᱩᱭᱞᱳ ᱚᱱᱟ ᱢᱟᱨᱟᱝ ᱵᱩᱨᱩ ᱛᱮᱠᱚ ᱨᱟᱠᱟᱵ ᱞᱮᱱᱟ ᱟᱨ ᱚᱸᱰᱮ ᱜᱮ ᱵᱚᱸᱜᱟ ᱵᱩᱨᱩ ᱠᱚ ᱥᱟᱶ ᱪᱟᱸᱫᱚ ᱵᱚᱸᱜᱟ ᱥᱟᱞᱟᱜ ᱱᱮᱦᱚᱨ ᱡᱚᱦᱟᱨ ᱠᱟᱛᱮ ᱟᱵᱚᱣᱟᱜ ᱡᱟᱦᱮᱨ ᱜᱟᱲ ᱠᱚ ᱵᱮᱨᱮᱫ ᱞᱮᱜᱼᱟ᱾ ᱟᱨ ᱚᱸᱰᱮ ᱜᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱞᱤᱴᱟᱹ ᱜᱚᱸᱥᱟᱭ ᱮᱢᱟᱱ ᱛᱮ ᱡᱟᱦᱟᱸ ᱜᱮ ᱟᱵᱚᱨᱮᱱ ᱥᱟᱨᱱᱟ ᱫᱷᱚᱨᱚᱢ ᱵᱚᱸᱜᱟ ᱵᱩᱨᱩ ᱠᱚ ᱢᱮᱱᱟᱜ ᱠᱚ, ᱡᱚᱛᱚ ᱠᱚ ᱛᱷᱟᱯᱚᱱ ᱞᱮᱫ ᱠᱚᱣᱟ ᱚᱱᱟ ᱡᱩᱜᱽ ᱡᱟᱦᱮᱨ ᱢᱟᱨᱟᱝ ᱵᱩᱨᱩ ᱪᱮᱛᱟᱱ ᱨᱮᱜᱮ᱾ ᱟᱨ ᱛᱮᱦᱮᱧ ᱚᱱᱟ ᱡᱩᱜᱽ ᱡᱟᱦᱮᱨ ᱢᱟᱨᱟᱝ ᱵᱩᱨᱩ ᱟᱵᱚᱣᱟᱜ ᱛᱤ ᱠᱷᱚᱱᱟᱜ ᱨᱮᱡᱚᱜ ᱠᱟᱱᱟ ᱥᱮ ᱵᱟᱝ, ᱡᱮᱱ ᱫᱷᱚᱨᱚᱢ ᱦᱚᱲ ᱠᱚᱠᱚ ᱨᱮᱡᱮᱫ ᱵᱚᱱᱟ, ᱪᱷᱟᱲᱟᱣᱮᱫ ᱵᱚᱱᱟ ᱠᱚ, ᱩᱱᱠᱩ ᱠᱚ ᱦᱟᱹᱵᱤᱭ ᱠᱟᱱᱟ᱾ ᱛᱚ ᱪᱮᱫ ᱞᱮᱠᱟ ᱨᱮᱠᱚ ᱦᱟᱹᱵᱤᱭᱮᱱᱟ, ᱪᱤᱠᱟᱹ ᱛᱮᱠᱚ ᱨᱮᱡᱮᱫ ᱵᱚᱱᱟ, ᱱᱚᱣᱟ ᱨᱮᱭᱟᱜ ᱠᱤᱪᱷᱩ ᱜᱟᱱ ᱠᱟᱛᱷᱟ ᱵᱚᱱ ᱵᱟᱰᱟᱭᱟ᱾ ᱛᱚᱵᱮ ᱫᱮᱞᱟ ᱵᱚᱱ ᱠᱤᱪᱷᱩ ᱜᱟᱱ ᱱᱚᱣᱟ ᱨᱮᱭᱟᱜ ᱵᱷᱤᱰᱤᱭᱳ ᱠᱞᱤᱯ ᱤᱧ ᱫᱮᱠᱷᱟᱣ ᱟᱵᱚᱱᱟ, ᱤᱱᱟᱹ ᱯᱚᱨᱮ ᱵᱚᱱ ᱪᱟᱨᱪᱟᱭᱟ᱾ ᱫᱤᱱ ᱜᱮ ᱱᱚᱣᱟ ᱫᱚ ᱜᱤᱛᱤᱞ ᱠᱟᱱᱟ ᱥᱮ? ᱦᱮᱸ᱾ ᱫᱤᱱ ᱜᱮᱯᱮ ᱤᱫᱤᱭᱟ? ᱥᱮ ᱨᱳᱡᱽ ᱜᱮ᱾ ᱨᱳᱡᱽ ᱜᱮ? ᱨᱳᱡᱽ ᱜᱮ, ᱠᱷᱟᱹᱞᱤ ᱧᱤᱫᱟᱹ ᱨᱳᱡᱽ᱾ ᱛᱤᱱᱟᱹᱜ ᱫᱷᱟᱣ ᱠᱟᱛᱮ ᱯᱮ ᱦᱤᱡᱩᱜ ᱥᱮᱱᱚᱜᱼᱟ? ᱢᱤᱫ ᱫᱷᱟᱣ ᱜᱮ? ᱢᱤᱫ ᱫᱷᱟᱣ ᱜᱮᱯᱮ ᱤᱫᱤᱭᱟ? ᱮᱱᱠᱷᱟᱱ ᱱᱚᱣᱟ ᱢᱤᱫ ᱵᱚᱨᱟ ᱫᱤᱯᱤᱞ ᱨᱮ ᱛᱤᱱᱟᱹᱜ ᱠᱚ ᱮᱢᱟ ᱯᱮᱭᱟ ᱯᱩᱭᱥᱟᱹ ᱫᱚ? 200᱾ 200 ᱜᱮ? ᱦᱮᱸ᱾ ᱛᱤᱱᱟᱹᱜ ᱠᱤᱞᱳ ᱜᱟᱱ ᱦᱩᱭᱩᱜᱼᱟ? ᱢᱚᱴᱟᱢᱩᱴᱤ 25 ᱠᱤᱞᱳ ᱜᱟᱱ? ᱵᱟᱝ? ᱦᱳᱭ, ᱦᱳᱭ᱾ ᱦᱩᱭᱩᱜ ᱜᱮᱭᱟ᱾ ᱱᱚᱰᱮ ᱱᱩᱠᱩ ᱡᱟᱦᱟᱸ ᱵᱚᱱ ᱧᱮᱞᱮᱫ ᱠᱚᱣᱟ, ᱱᱚᱰᱮ ᱢᱟᱹᱭ ᱛᱟᱠᱚ ᱪᱮ ᱜᱚᱜᱚ ᱦᱚᱲ ᱠᱚ, ᱚᱱᱟ ᱵᱟᱹᱞᱩ ᱠᱚ ᱫᱤᱯᱤᱞ ᱠᱟᱜᱼᱟ ᱵᱚᱨᱟ ᱨᱮ᱾ ᱟᱨ ᱱᱩᱠᱩ ᱫᱚ ᱫᱚᱢᱮᱞ ᱚᱛᱮᱛ ᱠᱷᱚᱱᱟᱜ ᱪᱮᱛᱟᱱ ᱵᱩᱨᱩ ᱪᱮᱛᱟᱱ ᱨᱮᱠᱚ ᱨᱟᱠᱟᱵᱟ, ᱡᱟᱦᱟᱸ ᱨᱮ ᱢᱚᱱᱫᱤᱨ ᱢᱮᱱᱟᱜᱼᱟ ᱪᱚᱴ ᱨᱮ᱾ ᱟᱨ ᱱᱩᱠᱩ ᱠᱚ ᱞᱟᱹᱭᱮᱫᱼᱟ ᱜᱚᱜᱚ ᱦᱚᱲ ᱛᱟᱠᱚ ᱡᱮ ᱱᱚᱣᱟ ᱢᱤᱫ ᱵᱚᱨᱟ ᱨᱮ 25 ᱠᱤᱞᱳ ᱞᱮᱠᱟ ᱢᱮᱱᱟᱜᱼᱟ᱾ ᱟᱨ ᱱᱩᱠᱩ ᱱᱚᱣᱟ ᱨᱮ 200 ᱞᱮᱠᱟ ᱴᱟᱠᱟ ᱠᱚ ᱧᱟᱢᱟ᱾ ᱟᱫᱚ ᱟᱹᱰᱤ ᱦᱟᱦᱟᱲᱟ ᱟᱨ ᱟᱹᱰᱤ ᱤᱭᱟᱹ ᱵᱩᱡᱷᱟᱹᱜ ᱠᱟᱱᱟ, ᱧᱤᱫᱟᱹ ᱵᱮᱲᱟ ᱚᱠᱛᱚ ᱨᱮ ᱫᱤᱱᱟᱹᱢ ᱠᱚ ᱞᱟᱹᱭᱮᱫᱼᱟ ᱱᱚᱝᱠᱟ ᱤᱫᱤᱭᱟᱞᱮ᱾ ᱟᱪᱪᱷᱟ ᱜᱚᱜᱚ, ᱟᱯᱮ ᱱᱚᱣᱟ ᱡᱮ ᱵᱟᱹᱞᱩ ᱯᱮ ᱤᱫᱤ ᱫᱚ, ᱟᱵᱚ ᱦᱚᱲ ᱤᱫᱤᱭᱟᱵᱚ ᱥᱮ ᱟᱨᱦᱚᱸ ᱮᱴᱟᱜ ᱦᱚᱲ ᱠᱚ ᱢᱮᱱᱟᱜ ᱠᱚᱣᱟ ᱱᱚᱣᱟ ᱨᱮ? ᱱᱚᱣᱟ ᱨᱮ? ᱟᱵᱚ ᱥᱟᱱᱛᱟᱲ ᱠᱚᱜᱮ ᱢᱮᱱᱟᱜ ᱵᱚᱱᱟ ᱰᱷᱮᱨ ᱥᱮ ᱟᱨᱦᱚᱸ ᱮᱴᱟᱜ ᱡᱟᱹᱛᱤ ᱠᱷᱚᱱ ᱟᱨ ᱢᱮᱱᱟᱜ ᱠᱚᱣᱟ? ᱵᱟᱝ, ᱟᱵᱚ ᱥᱟᱱᱛᱟᱲ ᱜᱮ, ᱮᱠᱮᱱ ᱦᱚᱲ ᱜᱮ᱾ ᱦᱮᱸ, ᱟᱵᱚ ᱦᱚᱲ ᱜᱮ᱾ ᱮᱠᱮᱱ ᱟᱵᱚ ᱦᱚᱲ ᱜᱮ᱾ ᱟᱪᱪᱷᱟ, ᱱᱚᱰᱮ ᱵᱟᱵᱟ ᱦᱚᱲ ᱢᱤᱫᱴᱤᱡ ᱢᱮᱱᱟᱭᱟ᱾ ᱦᱮᱸ᱾ ᱟᱪᱪᱷᱟ, ᱵᱟᱵᱟ ᱦᱚᱲ ᱢᱟᱥᱮ, ᱪᱮᱫ ᱞᱮᱠᱟ ᱟᱴᱠᱟᱨᱚᱜ ᱠᱟᱱᱟ, ᱟᱹᱭᱠᱟᱹᱜ ᱠᱟᱱᱟ? ᱱᱚᱣᱟ ᱠᱟᱹᱢᱤ ᱨᱮ? ᱦᱳᱭ, ᱱᱚᱣᱟ ᱠᱟᱹᱢᱤ ᱨᱮ᱾ ᱟᱹᱰᱤ ᱢᱩᱥᱠᱤᱞ ᱜᱮᱭᱟ ᱵᱚᱭᱦᱟ᱾ ᱦᱮᱸ? ᱟᱹᱰᱤ ᱢᱩᱥᱠᱤᱞ ᱜᱮᱭᱟ᱾ ᱱᱚᱣᱟ ᱟᱹᱰᱤ ᱟᱥᱟᱱ᱾ ᱟᱪᱪᱷᱟ, ᱱᱚᱛᱮ ᱟᱨᱚ ᱢᱟᱹᱭ ᱛᱟᱠᱚ ᱱᱩᱠᱩ ᱱᱚᱝᱠᱟ ᱛᱟᱵᱚᱱ ᱪᱟᱞᱟᱜ ᱠᱟᱱᱟ ᱠᱚ᱾ ᱱᱚᱣᱟ ᱠᱚ ᱟᱹᱜᱩᱭᱮᱫᱼᱟ ᱠᱚ᱾ ᱢᱟᱥᱮ ᱵᱟᱵᱟ ᱞᱟᱹᱭ ᱢᱮ᱾ ᱦᱮᱸ ᱵᱟᱵᱟ, ᱞᱟᱹᱭᱟᱹᱧ᱾ ᱟᱪᱪᱷᱟ, ᱱᱚᱣᱟ ᱫᱚ ᱟᱵᱚ ᱥᱟᱱᱛᱟᱲ ᱜᱮᱵᱚ ᱠᱟᱹᱢᱤ ᱠᱟᱱᱟ ᱥᱮ ᱟᱨᱚ ᱮᱴᱟᱜ ᱫᱤᱠᱩ ᱠᱚ ᱦᱮᱱᱟᱜ ᱠᱚᱣᱟ ᱱᱚᱣᱟ ᱜᱤᱛᱤᱞ? ᱫᱤᱠᱩ ᱠᱚᱫᱚ ᱵᱟᱹᱱᱩᱜ ᱠᱚᱣᱟ, ᱮᱠᱮᱱ ᱦᱚᱲ ᱜᱮ ᱢᱮᱱᱟᱜ ᱞᱮᱭᱟ ᱵᱚᱞᱮ᱾ ᱮᱠᱮᱱ ᱦᱚᱲ ᱜᱮ? ᱮᱠᱮᱱ ᱦᱚᱲ ᱜᱮ᱾ ᱟᱫᱚ ᱫᱤᱱᱟᱹᱢ ᱱᱚᱝᱠᱟ ᱧᱤᱫᱟᱹ ᱯᱮ ᱠᱟᱹᱢᱤᱭᱟ ᱱᱚᱣᱟ ᱫᱚ? ᱱᱚᱣᱟ ᱧᱤᱫᱟᱹ ᱪᱟᱞᱟᱣ ᱵᱟᱲᱟᱜ ᱠᱟᱱᱟᱞᱮ ᱧᱤᱫᱟᱹ ᱧᱤᱫᱟᱹ ᱜᱮ᱾ ᱮᱱᱠᱷᱟᱱ ᱱᱚᱣᱟ ᱨᱮᱫᱚ ᱫᱤᱠᱩ ᱠᱚᱫᱚ ᱪᱮᱫᱟᱜ ᱵᱟᱠᱚ ᱠᱟᱹᱢᱤ ᱠᱟᱱᱟ? ᱟᱫᱚ ᱚᱱᱟ ᱫᱚ ᱮᱱᱛᱮ ᱵᱟᱞᱮ ᱜᱟᱞᱢᱟᱨᱟᱣ ᱠᱟᱱᱟ ᱫᱤᱠᱩ ᱟᱨ ᱟᱞᱮ ᱢᱟ, ᱟᱫᱚ ᱟᱞᱮ ᱢᱟ ᱨᱮᱸᱜᱮᱡ ᱛᱮᱞᱮ ᱫᱟᱬᱟᱱ ᱠᱟᱱ᱾ ᱨᱮᱸᱜᱮᱡ ᱛᱮ? ᱦᱮᱸ᱾ ᱟᱪᱪᱷᱟ᱾ ᱟᱨ ᱱᱚᱣᱟ ᱨᱮᱫᱚ ᱟᱯᱮ ᱛᱤᱱᱟᱹᱜ, ᱱᱚᱣᱟ ᱫᱚ ᱦᱟᱢᱟᱞᱟ, ᱚᱱᱟ ᱵᱚᱨᱟ ᱠᱚ? ᱱᱚᱣᱟ? ᱦᱳᱭ᱾ ᱦᱟᱢᱟᱞ ᱜᱮᱭᱟ᱾ ᱛᱤᱱᱟᱹᱜ ᱠᱤᱞᱳ ᱞᱮᱠᱟ ᱢᱮᱱᱟᱜᱼᱟ ᱢᱚᱴᱟᱢᱩᱴᱤ? ᱢᱮᱛᱟᱜ ᱢᱮ 25 ᱠᱤᱞᱳ ᱫᱚ ᱢᱮᱱᱟᱜᱼᱟ᱾ ᱢᱟᱱᱮ 25 ᱠᱤᱞᱳ ᱞᱮᱠᱟ ᱱᱚᱣᱟ ᱵᱚᱨᱟ ᱦᱟᱢᱟᱞ ᱢᱮᱱᱟᱜᱼᱟ᱾ ᱦᱮᱸ, ᱦᱮᱸ᱾ ᱟᱨ ᱱᱚᱣᱟ ᱨᱮᱫᱚ ᱥᱟᱱᱟᱢ ᱵᱟᱹᱦᱩ ᱵᱤᱴᱤ? ᱵᱟᱹᱦᱩ ᱵᱤᱴᱤ ᱠᱚ᱾ ᱠᱟᱹᱢᱤ ᱠᱟᱱᱟ ᱠᱚ? ᱦᱮᱸ, ᱦᱟᱲᱟᱢ ᱦᱚᱲ ᱦᱚᱸ᱾ ᱥᱟᱱᱟᱢ ᱜᱮ᱾ ᱱᱚᱝᱠᱟ ᱵᱚᱱ ᱧᱮᱞ ᱫᱟᱲᱮᱭᱟᱠᱚ ᱠᱟᱱᱟ, ᱟᱹᱰᱤ ᱟᱭᱢᱟ ᱥᱟᱸᱜᱮ ᱟᱵᱚᱨᱮᱱ ᱛᱤᱨᱞᱟᱹ ᱠᱚ, ᱵᱟᱵᱟ ᱠᱚ, ᱜᱚᱜᱚ ᱠᱚ, ᱟᱭᱳ ᱠᱚ, ᱡᱟᱦᱟᱸᱭ ᱦᱮᱱᱟᱜ ᱠᱚᱣᱟ, ᱱᱚᱜᱼᱚ ᱱᱚᱝᱠᱟ ᱵᱟᱹᱞᱩ ᱠᱚ ᱫᱤᱯᱤᱞ ᱤᱫᱤᱭᱮᱫ ᱛᱟᱵᱚᱱᱟ ᱫᱤᱱᱟᱹᱢ ᱜᱮ ᱧᱤᱫᱟᱹ᱾ ᱟᱨ ᱱᱚᱣᱟ ᱫᱤᱥᱚᱢ ᱨᱮ ᱟᱹᱰᱤ ᱦᱟᱦᱟᱲᱟ ᱟᱹᱭᱠᱟᱹᱜ ᱠᱟᱱᱟ ᱱᱚᱣᱟ ᱧᱮᱞᱛᱮ᱾ ᱥᱟᱹᱨᱤᱜᱮ ᱟᱵᱚᱨᱮᱱ ᱦᱚᱲ ᱠᱚ ᱱᱚᱰᱮ ᱠᱚ ᱞᱟᱹᱭᱮᱫᱼᱟ, ᱡᱟᱦᱟᱸ ᱵᱟᱵᱟᱭ ᱞᱟᱹᱭᱮᱫᱼᱟ ᱱᱚᱰᱮ ᱢᱮᱱᱟᱭᱟ᱾ ᱟᱨ ᱱᱚᱣᱟ ᱫᱚ ᱠᱩᱲᱟᱹᱭ ᱫᱚ ᱛᱤᱱᱟᱹᱜ ᱵᱚᱱ ᱧᱟᱢᱟ? ᱛᱤᱱᱟᱹᱜ ᱯᱩᱭᱥᱟᱹ ᱦᱟᱛᱟᱣ? ᱱᱚᱣᱟ ᱫᱚ ᱛᱤᱱᱟᱹᱜ ᱠᱚ ᱤᱢᱟᱹᱧᱟ? 300 ᱠᱚ ᱤᱢᱟᱹᱧᱟ᱾ 300 ᱠᱚ ᱮᱢᱟᱢᱟ ᱠᱚ? ᱦᱮᱸ᱾ ᱟᱫᱚ ᱢᱤᱫ ᱧᱤᱫᱟᱹ ᱨᱮ ᱛᱤᱱᱟᱹᱜ ᱫᱷᱟᱣ ᱯᱮ ᱤᱫᱤᱭᱟ ᱱᱚᱣᱟ ᱫᱚ? ᱢᱤᱫ ᱫᱷᱟᱣ ᱜᱮ᱾ ᱢᱤᱫ ᱫᱷᱟᱣ ᱜᱮ? ᱢᱤᱫ ᱫᱷᱟᱣ ᱜᱮ᱾ ᱟᱨ ᱱᱚᱣᱟ ᱫᱚ ᱫᱤᱱᱟᱹᱢ ᱧᱤᱫᱟᱹ ᱤᱫᱤᱭᱟ ᱯᱮ? ᱢᱤᱫ ᱫᱷᱟᱣ ᱜᱮ᱾ ᱵᱟᱝ, ᱫᱤᱱᱟᱹᱢ ᱦᱤᱞᱳᱜ ᱜᱟᱯᱟ ᱯᱮ ᱤᱫᱤᱭᱟ ᱱᱚᱝᱠᱟ ᱜᱮ? ᱦᱮᱸ, ᱜᱟᱯᱟ ᱦᱚᱸᱞᱮ ᱤᱫᱤᱭᱟ, ᱢᱮᱭᱟᱝ ᱦᱚᱸᱞᱮ ᱤᱫᱤᱭᱟ᱾ ᱢᱮᱭᱟᱝ ᱯᱮ ᱤᱫᱤᱭᱟ? ᱨᱳᱡᱽ ᱜᱮ ᱛᱟᱯᱮ ᱢᱮᱱᱟᱜᱼᱟ᱾ ᱟᱨ ᱱᱚᱣᱟ ᱫᱚ ᱛᱤᱱᱟᱹᱜ ᱞᱟᱦᱟ ᱠᱷᱚᱱ ᱯᱮ ᱤᱫᱤᱭᱟ? ᱦᱮᱸ, ᱫᱤᱱ ᱠᱟᱞᱚᱢ ᱜᱟᱱ ᱠᱷᱚᱱ ᱠᱚ ᱤᱫᱤᱭᱮᱫᱟ᱾ ᱫᱤᱱ ᱠᱟᱞᱚᱢ ᱠᱷᱚᱱᱟᱜ? ᱫᱤᱱ ᱠᱟᱞᱚᱢ ᱠᱷᱚᱱ, ᱢᱮᱱᱠᱷᱟᱱ ᱟᱨ ᱞᱟᱦᱟ ᱦᱚᱸ ᱟᱹᱰᱤ ᱫᱤᱱ ᱦᱚᱸ ᱵᱚᱭᱦᱟ, ᱥᱮᱫᱟᱭ ᱦᱚᱸ ᱵᱚᱞᱮ ᱱᱚᱝᱠᱟ ᱨᱮᱸᱜᱮᱡ ᱚᱨᱮᱡ ᱦᱚᱲ ᱠᱟᱹᱢᱤ ᱢᱮᱦᱱᱚᱛ ᱛᱮᱜᱮ ᱱᱩᱱᱟᱹᱜ ᱢᱚᱱᱫᱤᱨ ᱫᱚ ᱵᱩᱨᱩ ᱨᱮ ᱵᱮᱱᱟᱣ ᱟᱠᱟᱱᱟ᱾ ᱟᱪᱪᱷᱟ᱾ ᱮᱠᱮᱱ ᱫᱤᱠᱩ ᱦᱚᱯᱚᱱ ᱫᱚ ᱵᱟᱠᱚ ᱦᱟᱨᱟᱱ ᱟᱠᱟᱱᱟ᱾ ᱦᱚᱲ ᱦᱚᱯᱚᱱᱟᱜ ᱢᱚᱡᱽᱫᱩᱨᱤ ᱠᱟᱱ ᱜᱮᱭᱟ, ᱠᱷᱩᱱ ᱯᱟᱹᱥᱤᱱᱟ ᱱᱮ ᱦᱚᱲᱟᱜ ᱠᱟᱱ ᱜᱮᱭᱟ, ᱱᱚᱝᱠᱟᱱ ᱠᱚᱣᱟᱜ ᱵᱚᱭᱦᱟ ᱠᱚᱣᱟᱜ ᱠᱷᱩᱱ ᱯᱟᱹᱥᱤᱱᱟ ᱜᱮ᱾ ᱟᱪᱪᱷᱟ, ᱡᱟᱦᱟᱸ ᱪᱮᱛᱟᱱ ᱨᱮ ᱵᱟᱵᱟ ᱢᱚᱱᱫᱤᱨ ᱵᱮᱱᱟᱣ ᱟᱠᱟᱱ ᱫᱚ, ᱚᱱᱟ ᱢᱚᱱᱫᱤᱨ ᱨᱮᱢᱟ ᱟᱹᱰᱤ ᱢᱟᱨᱟᱝ ᱢᱟᱨᱟᱝ ᱫᱷᱤᱨᱤ ᱞᱟᱜᱟᱣ ᱟᱠᱟᱱᱟ᱾ ᱦᱮᱸ᱾ ᱟᱫᱚ ᱱᱚᱣᱟ ᱫᱷᱤᱨᱤ ᱠᱚ ᱪᱤᱠᱟᱹ ᱯᱮ ᱨᱟᱠᱟᱵ ᱠᱮᱜᱼᱟ? ᱚᱱᱟ ᱫᱷᱤᱨᱤ ᱦᱚᱸ ᱟᱵᱚᱨᱮᱱ ᱵᱟᱵᱟ ᱛᱟᱠᱚ, ᱫᱟᱫᱟ ᱦᱟᱲᱟᱢ ᱠᱚᱜᱮ ᱠᱚ ᱨᱟᱠᱟᱵ ᱟᱠᱟᱜᱼᱟ᱾ ᱟᱫᱚ ᱪᱤᱠᱟᱹ ᱨᱟᱠᱟᱵ ᱠᱮᱜᱼᱟ ᱠᱚ? ᱜᱚᱜ ᱠᱮᱜᱼᱟ ᱠᱚ ᱥᱮ ᱚᱨ ᱛᱮ? ᱥᱮ ᱫᱤᱯᱤᱞ ᱞᱟᱜ ᱠᱚ? ᱴᱟᱲᱟᱣ ᱠᱟᱜᱼᱟ ᱠᱚ ᱯᱩᱱ, ᱡᱟᱦᱟᱸᱴᱟᱜ ᱫᱚ ᱵᱟᱨ ᱦᱚᱲ ᱛᱮ, ᱡᱟᱦᱟᱸ ᱫᱚ ᱯᱩᱱ ᱦᱚᱲ ᱛᱮ, ᱡᱟᱦᱟᱸ ᱫᱚ ᱪᱷᱚ ᱦᱚᱲ ᱛᱮ, ᱱᱚᱝᱠᱟ ᱱᱚᱝᱠᱟᱱᱟᱜ ᱠᱚ ᱤᱫᱤ ᱠᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱵᱟᱵᱟ᱾ ᱦᱮᱸ᱾ ᱱᱩᱠᱩ ᱵᱚᱱ ᱧᱮᱞᱮᱫ ᱠᱚᱣᱟ, ᱟᱵᱚᱨᱮᱱ ᱟᱹᱫᱤᱢ ᱥᱟᱱᱛᱟᱲ ᱠᱚ ᱪᱮᱫ ᱞᱮᱠᱟ ᱠᱚ ᱠᱩᱨᱩᱢᱩᱴᱩ ᱠᱚ ᱪᱷᱩᱴᱟᱹᱣ ᱠᱟᱱᱟ ᱢᱩᱡ ᱞᱮᱠᱟ᱾ ᱚᱠᱚᱭ ᱫᱚ ᱵᱚᱦᱚᱜ ᱨᱮ ᱜᱤᱛᱤᱞ ᱵᱟᱹᱞᱩ, ᱚᱠᱚᱭ ᱫᱚ ᱛᱟᱨᱮᱱ ᱨᱮ ᱜᱤᱛᱤᱞ ᱵᱟᱹᱞᱩ, ᱟᱨ ᱚᱠᱚᱭ ᱫᱚ ᱥᱤᱢᱮᱱᱴ ᱤᱴᱟᱹ, ᱚᱠᱚᱭ ᱫᱚ ᱫᱷᱤᱨᱤ, ᱚᱠᱚᱭ ᱫᱚ ᱢᱮᱲᱦᱮᱫ, ᱱᱚᱝᱠᱟ ᱠᱚ ᱜᱚᱜ ᱨᱟᱠᱟᱵᱮᱜᱼᱟ ᱫᱚᱢᱮᱞ ᱚᱛ ᱠᱷᱚᱱᱟᱜ ᱪᱮᱛᱟᱱ ᱢᱟᱨᱟᱝ ᱵᱩᱨᱩ ᱪᱚᱴ ᱦᱟᱹᱨᱤᱡ, ᱡᱟᱦᱟᱸ ᱨᱮᱫᱚ ᱪᱚᱴ ᱩᱪᱩᱫ ᱨᱮ ᱡᱮᱱ ᱠᱚᱣᱟᱜ ᱢᱚᱱᱫᱤᱨ ᱵᱮᱱᱟᱜ ᱠᱟᱱᱟ᱾ ᱚᱱᱟ ᱠᱟᱹᱢᱤ ᱦᱚᱨᱟ ᱨᱮ ᱱᱩᱠᱩ ᱠᱚ ᱜᱚᱲᱚ ᱟᱠᱟᱱᱟ ᱥᱤᱧ ᱧᱤᱫᱟᱹ᱾ ᱧᱮᱞᱮᱫ ᱠᱚᱣᱟ ᱵᱚᱱ ᱨᱮᱸᱜᱮᱡ ᱡᱟᱞᱟᱛᱮ ᱛᱤᱱᱟᱹᱜ ᱦᱟᱨᱠᱮᱛ ᱥᱟᱥᱮᱛ ᱠᱚ ᱫᱤᱯᱤᱞ ᱜᱚᱜ ᱨᱟᱠᱟᱵᱮᱜᱼᱟ᱾ ᱜᱤᱫᱟᱹᱨ ᱠᱷᱚᱱ ᱮᱦᱚᱵ ᱠᱟᱛᱮᱱ ᱦᱟᱲᱟᱢ ᱵᱩᱰᱷᱤ, ᱠᱚᱲᱟ ᱠᱩᱲᱤ ᱡᱚᱛᱚ ᱠᱚ ᱪᱷᱩᱴᱟᱹᱣ ᱟᱠᱟᱱᱟ ᱢᱩᱡ ᱞᱮᱠᱟ ᱠᱩᱨᱩᱢᱩᱴᱩ ᱱᱚᱣᱟ ᱡᱮᱱ ᱠᱚᱣᱟᱜ ᱢᱚᱱᱫᱤᱨ ᱵᱮᱱᱟᱣ ᱜᱚᱲᱚ ᱨᱮ᱾ ᱟᱨ ᱛᱮᱦᱮᱧ ᱵᱚ ᱢᱮᱱᱮᱜᱼᱟ ᱡᱮ ᱡᱮᱱ ᱱᱚᱣᱟ ᱟᱵᱚᱣᱟᱜ ᱢᱟᱨᱟᱝ ᱵᱩᱨᱩ ᱠᱚ ᱮᱲᱮᱭᱮᱫ ᱵᱚᱱᱟ, ᱢᱮᱱᱠᱷᱟᱱ ᱱᱚᱣᱟ ᱨᱮ ᱥᱟᱱᱟᱢ ᱞᱮᱠᱟᱛᱮ ᱠᱟᱹᱢᱤ ᱦᱚᱨᱟ ᱨᱮ ᱜᱚᱲᱚ ᱢᱮᱱᱟᱜ ᱠᱚᱣᱟ ᱟᱵᱚᱨᱮᱱ ᱟᱹᱫᱤᱢ ᱥᱟᱱᱛᱟᱲ ᱠᱚᱜᱮ᱾ ᱟᱨ ᱚᱱᱠᱟ ᱞᱮᱠᱟᱛᱮ ᱛᱮᱦᱮᱧ ᱫᱚ ᱱᱚᱣᱟ ᱢᱟᱨᱟᱝ ᱵᱩᱨᱩ ᱯᱩᱨᱟᱹᱯᱩᱨᱤ ᱧᱮᱞᱚᱜ ᱠᱟᱱᱟ ᱡᱮᱱ ᱠᱚᱣᱟᱜ ᱛᱤᱨᱮ ᱟᱵᱚ ᱜᱮᱵᱚᱱ ᱪᱟᱞ ᱮᱫᱟ᱾ ᱟᱨ ᱛᱮᱦᱮᱧ ᱵᱚ ᱦᱟᱞᱞᱟ ᱠᱟᱠᱞᱮᱭᱮᱫᱟ ᱡᱮ ᱵᱟᱝ ᱡᱮᱱ ᱢᱟᱨᱟᱝ ᱵᱩᱨᱩ ᱠᱚ ᱮᱲᱮᱭᱮᱫ ᱵᱚᱱᱟ᱾ ᱟᱨ ᱱᱚᱰᱮ ᱧᱮᱞᱚᱜ ᱠᱟᱱᱟ ᱱᱩᱠᱩᱣᱟᱜ ᱞᱟᱹᱭ ᱞᱮᱠᱟ ᱛᱮᱦᱚᱸ ᱠᱚ ᱞᱟᱹᱭ ᱠᱮᱜᱼᱟ ᱡᱮ ᱵᱟᱝ ᱱᱤᱛᱚᱝ ᱠᱷᱚᱱ ᱫᱚ ᱵᱟᱝ, ᱟᱹᱰᱤ ᱥᱮᱫᱟᱭ ᱟᱹᱜᱤᱞ ᱦᱟᱯᱲᱟᱢ ᱠᱚᱨᱮ ᱠᱷᱚᱱᱟᱜ ᱜᱮ ᱱᱩᱠᱩ ᱡᱮᱱ ᱠᱚ ᱢᱚᱱᱫᱤᱨ ᱵᱮᱱᱟᱣ ᱨᱮᱫᱚ ᱟᱹᱫᱤᱢ ᱥᱟᱱᱛᱟᱲ ᱠᱚ ᱜᱚᱲᱚ ᱢᱮᱱᱟᱜ ᱟᱠᱟᱫ ᱠᱚᱣᱟ, ᱱᱚᱝᱠᱟ ᱠᱚ ᱞᱟᱹᱭ ᱠᱮᱫᱟ᱾ ᱚᱱᱟᱛᱮ ᱥᱚᱡᱷᱮ ᱥᱚᱡᱷᱮ ᱧᱮᱞ ᱧᱟᱢᱚᱜ ᱠᱟᱱᱟ ᱡᱮ ᱱᱚᱣᱟ ᱢᱟᱨᱟᱝ ᱵᱩᱨᱩ ᱫᱚ ᱟᱵᱚ ᱜᱮ ᱡᱮᱱ ᱠᱚᱣᱟᱜ ᱛᱤ ᱨᱮᱵᱚᱱ ᱪᱟᱞ ᱮᱫᱟ᱾ ᱱᱚᱜᱼᱚᱭ ᱵᱚ ᱟᱸᱡᱚᱢ ᱠᱮᱜᱼᱟ ᱟᱨ ᱵᱚ ᱧᱮᱞ ᱠᱮᱜᱼᱟ ᱡᱮ ᱟᱵᱚᱨᱤᱱ ᱟᱹᱫᱤᱢ ᱥᱟᱱᱛᱟᱲ ᱦᱚᱲ ᱠᱚᱜᱮ ᱥᱤᱧ ᱧᱤᱫᱟᱹ ᱠᱚ ᱪᱷᱩᱴᱟᱹᱣ ᱟᱠᱟᱱᱟ ᱱᱚᱣᱟ ᱢᱟᱨᱟᱝ ᱵᱩᱨᱩ ᱪᱮᱛᱟᱱ ᱩᱪᱩᱫ ᱨᱮ ᱢᱚᱱᱫᱤᱨ ᱵᱮᱱᱟᱣ ᱞᱟᱹᱜᱤᱫ ᱛᱮ᱾ ᱱᱩᱠᱩ ᱵᱚ ᱧᱮᱞᱮᱫ ᱠᱚᱣᱟ ᱡᱟᱦᱟᱸ ᱫᱚ ᱜᱤᱫᱟᱹᱨ ᱠᱷᱚᱱ ᱮᱦᱚᱵ ᱠᱟᱛᱮᱱ ᱦᱟᱲᱟᱢ ᱵᱩᱰᱷᱤ ᱦᱟᱹᱨᱤᱡ, ᱚᱠᱚᱭ ᱫᱚ ᱜᱤᱛᱤᱞ ᱵᱟᱹᱞᱩ, ᱚᱠᱚᱭ ᱫᱚ ᱥᱤᱢᱮᱱᱴ, ᱚᱠᱚᱭ ᱫᱚ ᱴᱟᱭᱤᱞᱥ, ᱚᱠᱚᱭ ᱫᱚ ᱢᱮᱲᱦᱮᱫ, ᱱᱚᱝᱠᱟ ᱠᱚ ᱜᱚᱜ ᱨᱟᱠᱟᱵᱮᱜᱼᱟ, ᱥᱤᱧ ᱧᱤᱫᱟᱹ ᱠᱚ ᱪᱷᱩᱴᱟᱹᱣ ᱟᱠᱟᱱᱟ᱾ ᱟᱨ ᱱᱩᱠᱩ ᱧᱮᱞᱚᱜ ᱠᱟᱱᱟ ᱵᱚᱱ ᱢᱟᱨᱟᱝ ᱵᱩᱨᱩ ᱪᱮᱛᱟᱱ ᱨᱮ ᱡᱟᱦᱟᱸ ᱛᱤᱱᱟᱹᱜ ᱜᱮ ᱩᱪᱩᱫ ᱠᱚ ᱢᱮᱱᱟᱜᱼᱟ, ᱡᱚᱛᱚ ᱩᱪᱩᱫ ᱨᱮ ᱡᱮᱱ ᱠᱚᱣᱟᱜ ᱢᱚᱱᱫᱤᱨ ᱠᱚ ᱵᱮᱱᱟᱣ ᱨᱮ ᱜᱚᱲᱚ ᱢᱮᱱᱟᱜ ᱟᱠᱟᱫ ᱠᱚᱣᱟ᱾ ᱛᱮᱦᱮᱧ ᱱᱩᱠᱩ ᱵᱟᱝ ᱠᱚ ᱜᱚᱲᱚ ᱞᱮᱱᱠᱷᱟᱱ ᱱᱚᱣᱟ ᱢᱚᱱᱫᱤᱨ ᱠᱚ ᱚᱦᱚ ᱵᱮᱱᱟᱣ ᱠᱚᱜᱼᱟ᱾ ᱪᱮᱫᱟᱜ ᱥᱮ ᱱᱩᱠᱩ ᱠᱚ ᱞᱟᱹᱭ ᱠᱮᱜᱼᱟ ᱥᱚᱡᱷᱮ ᱥᱚᱡᱷᱮ ᱡᱮ ᱥᱮᱫᱟᱭ ᱡᱩᱜᱽ ᱠᱷᱚᱱᱟᱜ ᱜᱮ ᱟᱹᱜᱤᱞ ᱦᱟᱯᱲᱟᱢ ᱠᱚ ᱱᱚᱣᱟ ᱢᱚᱱᱫᱤᱨ ᱵᱮᱱᱟᱣ ᱨᱮ ᱜᱚᱲᱚ ᱢᱮᱱᱟᱜ ᱠᱚᱣᱟ ᱟᱹᱫᱤᱵᱟᱹᱥᱤ ᱠᱚᱜᱮ᱾ ᱟᱨ ᱚᱱᱠᱟ ᱞᱮᱠᱟᱛᱮ ᱛᱮᱦᱮᱧ ᱧᱮᱞᱚᱜ ᱠᱟᱱᱟ ᱥᱚᱡᱷᱮ ᱥᱚᱡᱷᱮ ᱡᱮ ᱟᱵᱚ ᱦᱚᱲ ᱜᱮ ᱛᱮᱦᱮᱧ ᱱᱩᱠᱩ ᱡᱮᱱ ᱠᱚᱫᱚ ᱵᱚ ᱱᱮᱣᱛᱟ ᱟᱹᱜᱩᱭᱮᱫ ᱠᱚᱣᱟ ᱯᱮᱲᱟ ᱞᱮᱠᱟᱛᱮ, ᱟᱨ ᱱᱚᱰᱮ ᱵᱚᱱ ᱵᱟᱥᱟᱭᱮᱫ ᱠᱚᱣᱟ ᱟᱨ ᱚᱲᱟᱜ ᱫᱩᱣᱟᱹᱨ ᱵᱚ ᱵᱮᱱᱟᱣ ᱠᱟᱱᱟ᱾ ᱟᱨ ᱛᱮᱦᱮᱧ ᱵᱚ ᱦᱟᱞᱞᱟ ᱜᱩᱞᱞᱟᱹᱭᱮᱜᱼᱟ ᱟᱵᱚ ᱡᱮ ᱡᱮᱱ ᱫᱷᱚᱨᱚᱢ ᱛᱮᱦᱮᱧ ᱢᱟᱨᱟᱝ ᱵᱩᱨᱩ ᱠᱚ ᱮᱲᱮᱭᱮᱫ ᱵᱚᱱᱟ᱾ ᱟᱨᱦᱚᱸ ᱚᱱᱠᱟᱜᱮ ᱦᱟᱹᱞᱤ ᱨᱮ ᱧᱮᱞ ᱞᱮᱱᱟ ᱱᱚᱜᱼᱚᱭ ᱡᱮ ᱟᱵᱚ ᱡᱟᱦᱟᱸᱭ ᱫᱤᱞ ᱠᱷᱚᱱᱟᱜ ᱡᱟᱦᱟᱸᱭ ᱵᱚ ᱯᱟᱹᱛᱭᱟᱹᱣ ᱠᱟᱫᱮᱭᱟ, ᱟᱵᱚᱣᱟᱜ ᱦᱨᱤᱫᱚᱭ ᱛᱟᱞᱟ ᱠᱷᱚᱱ ᱡᱟᱦᱟᱸᱭ ᱵᱟᱥᱟᱣ ᱠᱟᱫᱮᱭᱟ ᱟᱵᱚ ᱨᱟᱡᱽᱱᱤᱛᱤᱠ ᱫᱚᱞ ᱢᱟᱨᱟᱝ ᱯᱟᱨᱴᱤ ᱟᱵᱚ ᱡᱷᱟᱲᱠᱷᱚᱸᱰ ᱢᱩᱠᱛᱤ ᱢᱳᱨᱪᱟ, ᱟᱵᱚᱣᱟᱜ ᱦᱨᱤᱫᱚᱭ ᱠᱷᱚᱱᱟᱜ ᱯᱟᱹᱛᱭᱟᱹᱣ ᱢᱮᱱᱟᱜᱼᱟ ᱟᱨ ᱟᱵᱚᱣᱟᱜ ᱫᱤᱥᱚᱢ ᱨᱮ ᱟᱵᱚᱣᱟᱜ ᱥᱚᱨᱠᱟᱨ ᱵᱚ ᱢᱮᱱᱮᱫ, ᱢᱮᱱᱠᱷᱟᱱ ᱛᱮᱦᱮᱧ ᱠᱤᱪᱷᱩ ᱫᱤᱱ ᱞᱟᱦᱟ ᱨᱮᱜᱮ ᱱᱩᱭ ᱡᱟᱦᱟᱸᱭ ᱫᱚ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱜᱚᱢᱠᱮ 5 ᱡᱟᱱᱩᱣᱟᱨᱤ 2023 ᱦᱤᱞᱳᱜ ᱞᱤᱠᱷᱤᱛ ᱨᱩᱯ ᱛᱮ ᱮᱢ ᱠᱮᱜᱼᱟᱭ ᱡᱮ ᱵᱟᱝ, ᱱᱚᱣᱟ ᱢᱟᱨᱟᱝ ᱵᱩᱨᱩ ᱫᱚ ᱵᱟᱝᱟ, ᱱᱚᱣᱟ ᱫᱚ ᱯᱟᱨᱟᱥᱱᱟᱛᱷ ᱠᱟᱱᱟ ᱟᱨ ᱱᱚᱣᱟ ᱫᱚ ᱡᱮᱱ ᱫᱷᱚᱨᱚᱢ ᱦᱚᱲᱟᱜ ᱵᱚᱸᱜᱟ ᱥᱛᱷᱟᱱ ᱠᱟᱱᱟ᱾ ᱱᱚᱰᱮ ᱡᱩᱜᱽ ᱡᱩᱜᱽ ᱠᱷᱚᱱ, ᱥᱮᱫᱟᱭ ᱡᱩᱜᱽ ᱠᱷᱚᱱ ᱠᱚ ᱵᱚᱸᱜᱟ ᱵᱩᱨᱩᱭᱟ, ᱱᱩᱠᱩᱣᱟᱜ ᱫᱷᱚᱨᱚᱢ ᱥᱛᱷᱟᱱ ᱫᱚ ᱱᱚᱣᱟ ᱯᱟᱨᱟᱥᱱᱟᱛᱷ ᱠᱟᱱᱟ᱾ ᱱᱚᱝᱠᱟ ᱚᱞ ᱠᱟᱛᱮᱫ ᱯᱩᱨᱟᱹᱭ ᱮᱢ ᱠᱮᱜᱼᱟ ᱥᱮ ᱵᱟᱝ ᱮ ᱟᱹᱠᱷᱨᱤᱧ ᱠᱮᱫᱟ ᱢᱟᱨᱟᱝ ᱵᱩᱨᱩ ᱫᱚ ᱡᱮᱱ ᱫᱷᱚᱨᱚᱢ ᱴᱷᱮᱱ ᱯᱟᱨᱟᱥᱱᱟᱛᱷ ᱧᱩᱛᱩᱢ ᱛᱮ᱾ ᱟᱫᱚ ᱢᱟ ᱱᱚᱜᱼᱚᱭ ᱵᱚᱱ ᱧᱮᱞᱮᱜᱼᱟ ᱟᱨ ᱛᱮᱦᱮᱧ ᱵᱚ ᱦᱟᱞᱞᱟᱭᱮᱜᱼᱟ ᱥᱟᱱᱟᱢ ᱠᱚᱜᱮ ᱡᱮ ᱢᱟᱨᱟᱝ ᱵᱩᱨᱩ ᱨᱮ ᱛᱮᱦᱮᱧ ᱡᱮᱱ ᱠᱚ ᱦᱟᱹᱵᱤᱜ ᱠᱟᱱᱟ, ᱡᱮᱱ ᱠᱚ ᱮᱲᱮᱭᱮᱫ ᱵᱚᱱᱟ᱾ ᱱᱚᱣᱟ ᱫᱚ ᱢᱤᱫᱴᱟᱝ ᱮᱲᱮ ᱠᱟᱛᱷᱟ ᱠᱟᱱᱟ, ᱱᱚᱰᱮ ᱢᱤᱫᱴᱟᱝ ᱥᱚᱲᱚᱭᱚᱱᱛᱨᱚ ᱢᱮᱱᱟᱜᱼᱟ᱾ ᱚᱱᱟᱛᱮ ᱠᱟᱛᱷᱟ ᱨᱚᱲ ᱜᱟᱱᱚᱜᱼᱟ, ᱟᱵᱚ ᱵᱚ ᱵᱟᱲᱟᱭᱟ ᱡᱟᱦᱟᱸ ᱜᱮ ᱵᱤᱨ ᱵᱩᱨᱩ ᱩᱡᱟᱹᱲ ᱨᱮᱭᱟᱜ ᱡᱩᱫᱤᱢ ᱪᱮᱥᱴᱟᱭᱟ, ᱮᱱᱠᱷᱟᱱ ᱚᱱᱟ ᱵᱤᱨ ᱵᱩᱨᱩ ᱨᱮᱭᱟᱜ ᱫᱟᱨᱮ ᱜᱮ ᱵᱩᱰᱤᱭᱟᱹ ᱰᱟᱸᱰᱚᱢ ᱠᱟᱛᱮᱫ ᱚᱱᱟ ᱫᱚ ᱢᱟᱜ ᱩᱡᱟᱹᱲ ᱫᱟᱲᱮᱭᱟᱜᱼᱟ᱾ ᱚᱱᱠᱟ ᱞᱮᱠᱟᱜᱮ ᱛᱮᱦᱮᱧ ᱟᱵᱚᱨᱮᱱ ᱦᱚᱲ ᱠᱚᱜᱮ ᱱᱚᱰᱮ ᱰᱟᱸᱰᱚᱢ ᱵᱮᱱᱟᱣ ᱠᱟᱛᱮᱫ ᱛᱮᱦᱮᱧ ᱱᱚᱣᱟ ᱢᱟᱨᱟᱝ ᱵᱩᱨᱩ ᱫᱚ ᱡᱮᱱ ᱫᱷᱚᱨᱚᱢ ᱴᱷᱮᱱ ᱠᱚ ᱟᱹᱠᱷᱨᱤᱧ ᱟᱠᱟᱫᱼᱟ ᱟᱨ ᱵᱟᱝ ᱠᱚ ᱟᱹᱠᱷᱨᱤᱧ ᱮᱫᱟ᱾ ᱱᱚᱣᱟ ᱜᱮ ᱥᱤᱫᱷᱟᱹ ᱥᱤᱫᱷᱟᱹ ᱧᱮᱞᱚᱜ ᱠᱟᱱᱟ᱾ ᱱᱚᱰᱮ ᱫᱚ ᱢᱤᱫᱴᱤᱡ ᱟᱹᱰᱤ ᱢᱟᱨᱟᱝ ᱥᱚᱲᱚᱭᱚᱱᱛᱨᱚ ᱢᱮᱱᱟᱜᱼᱟ᱾ ᱟᱫᱚ ᱚᱱᱠᱟ ᱞᱮᱠᱟᱛᱮ ᱢᱟ ᱵᱤᱪᱟᱹᱨ ᱢᱟᱵᱚᱱ ᱡᱮ ᱛᱮᱦᱮᱧ ᱢᱟᱨᱟᱝ ᱵᱩᱨᱩ ᱨᱮ ᱦᱟᱹᱵᱤᱜ ᱠᱟᱱᱟ ᱠᱚ ᱡᱮᱱ, ᱱᱚᱣᱟ ᱫᱚ ᱚᱠᱚᱭᱟᱜ ᱫᱳᱥ ᱠᱟᱱᱟ, ᱟᱵᱚᱣᱟᱜ ᱥᱮ ᱵᱟᱝ ᱡᱮᱱᱟᱜ ᱥᱮ ᱵᱟᱝ ᱫᱤᱠᱩᱣᱟᱜ? ᱟᱫᱚ ᱱᱚᱣᱟ ᱫᱚ ᱵᱤᱪᱟᱹᱨ ᱢᱟ ᱟᱯᱮ ᱠᱚ ᱛᱟᱞᱟ ᱨᱮᱜᱮ ᱛᱟᱦᱮᱸᱭᱮᱱᱟ᱾ ᱢᱟ ᱜᱟᱹᱦᱤᱨ ᱛᱮ ᱵᱤᱪᱟᱹᱨ ᱢᱟ, ᱛᱤᱥ ᱵᱚᱱ ᱡᱩᱢᱤᱫᱚᱜᱼᱟ, ᱛᱤᱥ ᱟᱨ ᱡᱩᱢᱤᱫ ᱫᱟᱲᱮ ᱫᱮᱠᱷᱟᱣ ᱠᱟᱛᱮᱫ ᱥᱮᱫᱟᱭ ᱟᱹᱜᱤᱞ ᱦᱟᱯᱲᱟᱢ ᱠᱚ ᱞᱮᱠᱟ ᱟᱵᱚᱣᱟᱜ ᱵᱤᱨ ᱵᱩᱨᱩ, ᱫᱟᱜ ᱫᱟᱨᱦᱟ, ᱚᱛ ᱦᱟᱥᱟ ᱵᱚᱱ ᱨᱚᱯᱷᱟ ᱫᱟᱲᱮᱭᱟᱜᱼᱟ᱾ ᱛᱚ ᱛᱮᱦᱮᱧ ᱫᱚ ᱱᱚᱜᱼᱚᱭ ᱧᱮᱞᱚᱜ ᱠᱟᱱᱟ, ᱛᱮᱦᱮᱧ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱚᱛ ᱦᱟᱥᱟ, ᱵᱤᱨ ᱵᱩᱨᱩ, ᱫᱟᱜ ᱫᱟᱨᱦᱟ ᱨᱮᱡᱚᱜ ᱠᱟᱱᱟ, ᱱᱚᱣᱟ ᱨᱮᱫᱚ ᱥᱚᱡᱷᱮ ᱥᱚᱡᱷᱮ ᱧᱮᱞᱚᱜ ᱠᱟᱱᱟ ᱟᱵᱚᱨᱮᱱ ᱟᱹᱫᱤᱵᱟᱹᱥᱤ ᱠᱚᱜᱮ ᱚᱱᱟ ᱵᱩᱰᱤ ᱰᱟᱸᱰᱚᱢ ᱠᱟᱴ ᱜᱚᱲᱚ ᱞᱮᱠᱟ ᱠᱟᱛᱮᱫ ᱛᱮᱦᱮᱧ ᱫᱚᱠᱚ ᱩᱡᱟᱹᱲᱮᱫ ᱵᱚᱱᱟ᱾ ᱟᱫᱚ ᱢᱟ, ᱱᱚᱣᱟ ᱵᱤᱪᱟᱹᱨ ᱫᱚ ᱟᱯᱮ ᱴᱷᱮᱱ ᱛᱟᱦᱮᱸᱭᱮᱱᱟ᱾ ᱚᱠᱟᱨᱮ ᱵᱷᱩᱞ ᱟᱨ ᱪᱩᱠ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱟᱦᱟᱸ ᱛᱤᱱᱟᱹᱜ ᱜᱮ ᱚᱛ ᱦᱟᱥᱟ, ᱫᱟᱜ ᱫᱟᱨᱦᱟ, ᱵᱤᱨ ᱵᱩᱨᱩ ᱨᱮᱡᱚᱜ ᱠᱟᱱᱟ, ᱫᱩᱥᱤᱫᱟᱨ ᱫᱚ ᱚᱠᱚᱭ ᱠᱟᱱᱟ ᱠᱚ? ᱢᱟ ᱮᱱᱠᱷᱟᱱ ᱥᱟᱱᱟᱢ ᱠᱚ ᱡᱚᱦᱟᱨ᱾